ᱱᱚᱜᱼᱚ ᱱᱚᱝᱠᱟ ᱥᱮᱸᱫᱽᱨᱟ ᱠᱚᱲᱟ ᱛᱟᱞᱮ᱾ ᱨᱤᱞᱥ ᱞᱮ ᱠᱚᱨᱟᱣᱮᱫᱼᱟ ᱥᱮᱸᱫᱽᱨᱟ ᱨᱮ᱾ ᱜᱷᱟᱵᱚᱨ ᱵᱟᱞᱟ ᱢᱤᱫᱴᱟᱝ ᱞᱮ ᱢᱟᱨᱟ ᱠᱟᱫᱟ, ᱟᱹᱰᱤ ᱵᱚᱠᱚᱞᱤ᱾ ᱵᱩᱰᱤᱭᱟᱹ ᱛᱮ ᱢᱟᱜ ᱜᱚᱡ ᱠᱟᱫᱟ ᱱᱩᱜ ᱱᱩᱭ ᱛᱮᱦᱮᱧ᱾ ᱵᱩᱰᱤᱭᱟᱹ ᱛᱮ᱾ ᱦᱟᱱᱟ ᱠᱷᱟᱸᱫᱚᱜ ᱨᱮ, ᱦᱟᱱᱟ ᱠᱷᱟᱸᱫᱚᱜ ᱨᱮ᱾ ᱱᱚᱝᱠᱟ ᱞᱮ ᱢᱟᱜ ᱠᱟᱫᱮᱭᱟ᱾ ᱠᱷᱟᱪᱟᱱ᱾ ᱠᱷᱟᱪᱟᱱ᱾ ᱯᱩᱨᱟᱹ ᱴᱟᱴᱠᱟᱭ ᱮᱢᱟᱜ ᱫᱟ ᱜᱚᱵ ᱢᱟᱹᱨᱤ ᱞᱟᱴᱷᱟ᱾ ᱚᱸᱰᱮ ᱜᱮ ᱫᱩᱲᱩᱡ᱾ ᱠᱷᱟᱪᱟᱱ ᱵᱩᱨᱩ ᱪᱮᱛᱟᱱ ᱨᱮ ᱯᱩᱨᱟᱹ ᱢᱟᱨ ᱠᱮᱫᱮᱭᱟ᱾ ᱚᱱᱟ ᱫᱚ ᱠᱷᱟᱫᱟᱱ ᱮᱨᱤᱭᱟ ᱠᱟᱱᱟ ᱛᱟᱞᱮ, ᱢᱚᱦᱟᱨᱟᱡᱽᱯᱩᱨ ᱠᱷᱟᱫᱟᱱ ᱮᱨᱤᱭᱟ᱾ ᱠᱷᱟᱪ ᱠᱷᱟᱪ ᱞᱮ ᱢᱟᱨ ᱠᱮᱫᱮᱭᱟ᱾ ᱱᱚᱣᱟ ᱨᱤᱡᱮᱠᱴ ᱢᱟᱞ ᱱᱚᱰᱮ ᱞᱮ ᱫᱚᱦᱚ ᱟᱠᱟᱫᱼᱟ᱾ ᱱᱚᱜᱼᱚ ᱱᱚᱝᱠᱟ ᱨᱤᱡᱮᱠᱴ ᱢᱟᱞ ᱱᱚᱰᱮ ᱢᱮᱱᱟᱜᱼᱟ᱾ 2025 ᱠᱷᱚᱱ ᱨᱮ ᱩᱫᱽᱜᱷᱟᱴᱚᱱᱚᱜᱼᱟ᱾ ᱠᱷᱟᱫᱟᱱ ᱢᱟᱱᱮ ᱠᱷᱟᱫᱟᱱ, ᱮᱠ ᱱᱚᱢᱵᱚᱨ ᱠᱷᱟᱫᱟᱱ ᱠᱟᱱᱟ ᱱᱚᱣᱟ ᱫᱚ᱾ ᱱᱚᱣᱟ ᱫᱟᱨᱮ ᱠᱚ ᱮᱰᱵᱷᱟᱱᱥ ᱜᱮ ᱨᱚᱦᱚᱭ ᱟᱠᱟᱱᱟ ᱱᱚᱣᱟ ᱠᱚᱫᱚ᱾ ᱛᱟᱡᱟ ᱫᱟᱜ ᱦᱤᱡᱩᱜ ᱠᱟᱱᱟ, ᱟᱫᱚ ᱟᱞᱮ ᱫᱚ ᱥᱮᱸᱫᱽᱨᱟ ᱠᱟᱱᱟᱞᱮ ᱱᱚᱜᱼᱚ ᱱᱚᱝᱠᱟ ᱞᱟᱲᱟᱝ ᱞᱟᱯᱷᱟᱝ᱾ ᱛᱟᱯᱚᱨᱮ ᱱᱚᱣᱟ ᱜᱮ ᱱᱟᱦᱟᱜ ᱟᱹᱰᱤ ᱡᱷᱟᱠᱟᱥ ᱧᱮᱞᱚᱜᱼᱟ ᱢᱤᱫ ᱫᱷᱟᱣ ᱡᱩᱫᱤ ᱵᱟᱦᱟᱭᱮᱱ ᱯᱚᱨᱮ ᱠᱷᱟᱱ᱾ ᱦᱟᱱᱮ ᱪᱚᱨᱚᱠ ᱥᱮᱸᱫᱽᱨᱟ ᱠᱚ ᱮᱜᱮᱨᱮᱫ ᱞᱮᱭᱟ᱾ ᱟᱹᱰᱤ ᱰᱮᱧᱡᱟᱨ ᱡᱟᱭᱜᱟ ᱱᱟᱦᱟᱜ ᱱᱤᱛᱚᱜ ᱫᱚᱞᱟᱝ ᱯᱟᱲᱟᱜᱼᱟ᱾ ᱧᱮᱞ ᱜᱮ ᱴᱷᱤᱠᱟᱹᱜ ᱠᱟᱱᱟ ᱱᱚᱜᱼᱚ ᱱᱚᱝᱠᱟ ᱟᱞᱮ ᱵᱩᱨᱩ ᱯᱩᱨᱟᱹ ᱠᱷᱟᱛᱟᱨᱱᱟᱠ ᱵᱷᱟᱭᱟᱱᱟᱠ᱾ ᱞᱟᱴᱷᱟ ᱞᱮᱲᱟᱭᱮᱱᱟᱹᱧ ᱞᱟᱛᱟᱨ ᱨᱮ, ᱡᱟᱹᱱᱩᱢ ᱨᱮ᱾ ᱨᱟᱢᱯᱟᱨᱟ ᱱᱚᱝᱠᱟ ᱛᱮ ᱞᱟᱛᱟᱨ ᱜᱮ ᱱᱚᱛᱮ ᱱᱚᱝᱠᱟ ᱛᱮ ᱱᱟᱦᱟᱜ ᱯᱩᱨᱟᱹ ᱠᱷᱟᱪᱟ ᱠᱷᱟᱪ ᱵᱷᱤᱲᱠᱟᱹᱣ ᱦᱩᱭᱩᱜᱼᱟ, ᱥᱟᱸᱰᱚ ᱮᱱᱮᱡ ᱞᱮᱠᱟ᱾ ᱞᱟᱴᱟ ᱧᱮᱞᱛᱮ ᱟᱹᱰᱤ ᱵᱷᱮᱜᱟᱨ ᱜᱮ ᱵᱩᱡᱷᱟᱹᱜ ᱠᱟᱱᱟ᱾ ᱪᱮᱛᱟᱱ ᱯᱟᱥᱴᱟ ᱱᱚᱜᱼᱚ ᱱᱚᱝᱠᱟ ᱜᱟᱡᱟᱲ᱾ ᱪᱮᱫ ᱞᱮᱠᱟ ᱫᱷᱤᱲᱤᱢ ᱫᱷᱤᱲᱤᱢ ᱥᱟᱰᱮ ᱠᱟᱱᱟ᱾ ᱦᱟᱱᱟ ᱮᱛᱚᱢ ᱮᱛᱚᱢ ᱫᱚ ᱱᱟᱦᱟᱜ ᱵᱚ ᱞᱟᱜᱟᱭᱟ ᱥᱮ ᱪᱮᱫ ᱞᱮᱠᱟ? ᱱᱚᱣᱟ ᱦᱟᱸᱰᱮ ᱠᱷᱚᱱ ᱱᱚᱛᱮ ᱵᱚ ᱟᱹᱜᱩᱭᱟ ᱯᱟᱞᱮᱫ᱾ ᱮᱛᱚᱢ ᱮᱛᱚᱢ ᱰᱷᱚᱲᱟ ᱮᱛᱚᱢ ᱮᱛᱚᱢ ᱫᱚ᱾ ᱵᱟᱛᱟᱣ ᱠᱮᱜᱼᱟ ᱵᱚᱭᱦᱟ ᱛᱚᱵᱮ᱾